ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱡᱟᱦᱟᱸᱭ ᱛᱤᱦᱤᱧ ᱢᱟᱱᱚᱛᱟᱱ ᱜᱚᱢᱠᱮ ᱢᱮᱱᱟᱭᱟ, ᱩᱱᱤ ᱫᱚ ᱟᱭᱢᱟ ᱦᱚᱲ ᱜᱮᱵᱚᱱ ᱪᱤᱱᱦᱟᱹᱣᱮᱭᱟ, ᱢᱟᱱᱚᱛᱟᱱ ᱥᱩᱠᱩᱢᱟᱨ ᱥᱚᱨᱮᱱ ᱜᱚᱢᱠᱮ, ᱡᱟᱦᱟᱸᱭ ᱫᱚ ᱤᱥᱴ ᱥᱤᱝᱵᱷᱩᱢ ᱥᱮᱫ ᱨᱮᱭ ᱛᱟᱦᱮᱱᱟ, ᱡᱷᱟᱲᱠᱷᱚᱸᱰ ᱯᱚᱱᱚᱛ ᱨᱮᱭ ᱛᱟᱦᱮᱱᱟ᱾ ᱟᱨ ᱥᱟᱶᱛᱟ ᱥᱩᱥᱟᱹᱨᱤᱭᱟᱹ ᱞᱮᱠᱟᱛᱮ ᱟᱭᱢᱟ ᱦᱚᱲ ᱵᱚᱱ ᱩᱯᱨᱩᱢ ᱠᱟᱫᱮᱭᱟ ᱱᱤᱭᱟᱹ ᱢᱟᱲᱟᱝ ᱨᱮ᱾ ᱯᱚᱥᱪᱤᱢ ᱵᱟᱝᱞᱟ ᱯᱚᱱᱚᱛ ᱨᱮ ᱟᱭᱢᱟ ᱡᱟᱭᱜᱟ ᱨᱮᱦᱚᱸᱭ ᱦᱮᱡ ᱟᱠᱟᱱᱟ, ᱢᱮᱱᱠᱷᱟᱱ ᱱᱤᱭᱟᱹ ᱵᱟᱨ ᱨᱮᱱᱟᱜ ᱡᱟᱦᱟᱸ ᱞᱳᱠᱥᱚᱵᱷᱟ ᱤᱞᱮᱠᱥᱮᱱ, ᱱᱚᱣᱟ ᱞᱳᱠᱥᱚᱵᱷᱟ ᱤᱞᱮᱠᱥᱮᱱ ᱨᱮ ᱱᱩᱭ ᱠᱚᱱᱴᱮᱥᱴ ᱟᱠᱟᱫ ᱛᱟᱦᱮᱸᱫ᱾ ᱟᱫᱚ ᱪᱮᱫ ᱯᱟᱨᱴᱤ ᱠᱷᱚᱱᱮ ᱠᱚᱱᱴᱮᱥᱴ ᱟᱠᱟᱫ ᱛᱟᱦᱮᱸᱫ ᱟᱨ ᱪᱮᱫ ᱞᱮᱠᱟ ᱜᱮ ᱵᱟᱝ ᱚᱱᱟ ᱯᱟᱨᱴᱤ ᱠᱚ ᱠᱟᱱ, ᱱᱚᱣᱟ ᱦᱚᱛᱮᱡ ᱛᱮᱵᱚᱱ ᱠᱩᱞᱤᱭᱮᱭᱟ, ᱱᱚᱣᱟ ᱠᱚ ᱜᱟᱯᱟᱞᱢᱟᱨᱟᱣ ᱦᱩᱭᱩᱜᱼᱟ᱾ ᱜᱚᱢᱠᱮ, ᱥᱟᱹᱜᱩᱱ ᱫᱟᱨᱟᱢ ᱟᱨ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱨ ᱡᱮᱛᱮ ᱧᱮᱧᱮᱞᱤᱭᱟᱹ ᱠᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ, ᱟᱨ ᱟᱹᱵᱤᱱ ᱦᱚᱸ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱜᱚᱢᱠᱮ, ᱱᱤᱭᱟᱹ ᱵᱟᱨ ᱦᱟᱸᱜ ᱡᱟᱦᱟᱸ ᱪᱩᱱᱟᱣ ᱦᱩᱭᱱᱟ, ᱡᱟᱦᱟᱸ ᱤᱞᱮᱠᱥᱮᱱ ᱦᱩᱭᱱᱟ, ᱱᱚᱣᱟ ᱨᱮ ᱢᱤᱫᱴᱮᱱ ᱯᱟᱨᱴᱤ ᱠᱷᱚᱱᱟᱜ ᱮᱢ ᱛᱤᱸᱜᱩ ᱞᱮᱱ ᱛᱟᱵᱚᱱᱟ, ᱟᱫᱚ ᱚᱱᱟ ᱵᱟᱨᱮᱛᱮ ᱠᱟᱹᱴᱤᱡ ᱞᱟᱹᱭ ᱛᱟᱵᱚᱱ ᱢᱮ᱾ ᱡᱮᱛᱮ ᱠᱷᱚᱱ ᱞᱟᱦᱟᱛᱮ ᱥᱟᱱᱟᱢ ᱧᱮᱧᱮᱞᱤᱭᱟᱹ ᱠᱚ ᱟᱹᱰᱤ ᱟᱹᱰᱤ ᱥᱟᱨᱦᱟᱣ᱾ ᱟᱨ ᱤᱧ ᱫᱚ ᱱᱤᱭᱟᱹ ᱫᱷᱟᱣ ᱞᱳᱠᱥᱚᱵᱷᱟ ᱨᱤᱧ ᱛᱤᱸᱜᱩ ᱞᱮᱱᱟ, ᱟᱨ ᱱᱚᱣᱟ ᱫᱚ ᱵᱷᱟᱨᱚᱛ ᱟᱹᱫᱤᱵᱟᱹᱥᱤ ᱯᱟᱨᱴᱤ ᱥᱮᱫ ᱠᱷᱚᱱᱤᱧ ᱛᱤᱸᱜᱩ ᱞᱮᱱᱟ᱾ ᱵᱷᱟᱨᱚᱛ ᱟᱹᱫᱤᱵᱟᱹᱥᱤ ᱯᱟᱨᱴᱤ ᱫᱚ ᱢᱤᱫᱴᱤᱡ ᱨᱟᱡᱚᱥᱛᱷᱟᱱ ᱨᱮ ᱨᱮᱡᱤᱥᱴᱨᱮᱥᱚᱱ ᱯᱟᱨᱴᱤ ᱠᱟᱱᱟ᱾ ᱟᱨ ᱛᱮᱦᱮᱧ ᱵᱷᱟᱨᱚᱛ ᱨᱮ ᱟᱭᱢᱟ ᱡᱟᱭᱜᱟ ᱨᱮ ᱟᱹᱫᱤᱵᱟᱹᱥᱤ ᱠᱚ ᱱᱚᱣᱟ ᱯᱟᱨᱴᱤ ᱛᱮ ᱞᱳᱠᱥᱚᱵᱷᱟ ᱨᱮᱠᱚ ᱞᱟᱹᱲᱦᱟᱹᱭᱮᱱᱟ, ᱟᱨ ᱟᱹᱰᱤ ᱰᱷᱮᱨ ᱫᱚ ᱵᱟᱝ ᱨᱮᱦᱚᱸ ᱢᱮᱱᱠᱷᱟᱱ ᱟᱵᱚᱨᱮᱱ ᱦᱚᱲ ᱠᱚ ᱡᱤᱛᱟᱹᱣ ᱮᱱᱟ, ᱡᱟᱦᱟᱸᱭ ᱢᱟᱫᱽᱫᱷᱚᱢ ᱛᱮ ᱞᱳᱠᱥᱚᱵᱷᱟ ᱨᱮ ᱟᱵᱚᱣᱟᱜ ᱠᱟᱛᱷᱟ ᱟᱸᱡᱚᱢᱚᱜᱼᱟ ᱭᱟ ᱟᱹᱫᱤᱵᱟᱹᱥᱤ ᱠᱚ ᱤᱫᱤ ᱠᱟᱛᱮ ᱨᱚᱲᱟᱭ᱾ ᱪᱮᱫᱟᱜ ᱠᱤ ᱱᱚᱣᱟ ᱠᱷᱚᱱ ᱢᱟᱲᱟᱝ ᱛᱮ ᱟᱹᱰᱤ ᱜᱟᱱ ᱜᱮᱠᱚ ᱫᱟᱲᱮᱭᱟᱜ ᱠᱟᱱᱟ ᱟᱹᱫᱤᱵᱟᱹᱥᱤ, ᱢᱮᱱᱠᱷᱟᱱ ᱚᱱᱠᱟ ᱡᱟᱦᱟᱸ ᱨᱚᱲ ᱨᱮᱱᱟᱜ ᱛᱟᱦᱮᱸ ᱫᱚᱨᱠᱟᱨ ᱛᱟᱦᱮᱸ ᱠᱟᱱᱟ, ᱯᱟᱸᱪᱣᱤ ᱚᱱᱩᱥᱩᱪᱤ ᱨᱮᱱᱟᱜ ᱠᱟᱛᱷᱟ ᱦᱩᱭᱩᱜ, ᱵᱷᱟᱨᱚᱛᱟᱜ ᱥᱚᱝᱵᱤᱫᱷᱟᱱ ᱨᱮᱱᱟᱜ ᱨᱩᱲᱤ ᱯᱨᱚᱛᱷᱟ ᱦᱩᱭᱩᱜ, ᱥᱮ ᱟᱹᱫᱤᱵᱟᱹᱥᱤ ᱠᱚᱣᱟᱜ ᱡᱚᱞ ᱡᱚᱝᱜᱚᱞ ᱟᱨ ᱡᱟᱢᱤᱱ ᱨᱮᱱᱟᱜ ᱡᱟᱦᱟᱸ ᱢᱟᱝ ᱛᱟᱦᱮᱸ ᱥᱮ ᱚᱱᱟ ᱨᱮᱱᱟᱜ ᱚᱫᱷᱤᱠᱟᱨ ᱛᱟᱦᱮᱸ ᱠᱟᱱᱟ᱾ ᱟᱨ ᱱᱚᱣᱟ ᱯᱟᱨᱴᱤ ᱨᱮᱱ ᱟᱭᱢᱟ ᱟᱹᱭᱩᱨᱤᱭᱟᱹ ᱠᱚ ᱟᱵᱚ ᱥᱚᱢᱟᱡᱽ ᱞᱟᱹᱜᱤᱫ ᱠᱚ ᱩᱭᱦᱟᱹᱨᱮᱜᱼᱟ, ᱥᱟᱶᱛᱟ ᱞᱟᱹᱜᱤᱫ ᱠᱚ ᱩᱭᱦᱟᱹᱨᱮᱜᱼᱟ᱾ ᱚᱱᱟ ᱛᱮᱜᱮ ᱟᱹᱞᱤᱧ ᱦᱚᱸ ᱱᱚᱣᱟ ᱨᱮ ᱱᱤᱭᱟᱹ ᱫᱷᱟᱣ ᱞᱤᱧ ᱡᱩᱲᱟᱹᱣ ᱮᱱᱟ᱾ ᱪᱮᱫᱟᱜ ᱠᱤ ᱟᱵᱚ ᱢᱤᱫᱴᱤᱡ ᱟᱹᱫᱤᱵᱟᱹᱥᱤ ᱥᱚᱢᱟᱡᱽ ᱥᱟᱶᱛᱟ ᱨᱮᱱ ᱞᱟᱹᱣᱲᱤᱭᱟᱹ ᱞᱮᱠᱟᱛᱮ ᱵᱚᱱ ᱢᱮᱱ ᱪᱮ ᱟᱹᱭᱩᱨᱤᱭᱟᱹ ᱞᱮᱠᱟᱛᱮ ᱦᱚᱸ ᱵᱚᱱ ᱢᱮᱱᱟ, ᱟᱵᱚ ᱡᱩᱣᱟᱹᱱ ᱠᱚᱵᱚᱱ ᱟᱹᱭᱩᱨᱮᱫ ᱠᱚᱣᱟ, ᱥᱚᱢᱟᱡᱽ ᱨᱮᱱ ᱟᱹᱰᱤᱜᱟᱱ ᱡᱤᱱᱤᱥ ᱠᱟᱛᱷᱟ ᱛᱮᱵᱚᱱ ᱟᱹᱭᱩᱨᱮᱫ ᱠᱚᱣᱟ᱾ ᱟᱫᱚ ᱚᱱᱟ ᱠᱚ ᱩᱭᱦᱟᱹᱨ ᱵᱟᱲᱟ ᱠᱟᱛᱮ ᱡᱚᱠᱷᱚᱱ ᱧᱮᱞ ᱮᱱᱟ ᱠᱤ ᱜᱚᱴᱟ ᱡᱟᱭᱜᱟ ᱨᱮ ᱟᱵᱚᱣᱟᱜ ᱥᱚᱢᱚᱥᱭᱟ ᱫᱚ ᱨᱟᱡᱽᱱᱤᱛᱤᱠ ᱥᱚᱢᱚᱥᱭᱟ ᱜᱮ ᱡᱮᱛᱮ ᱠᱷᱚᱱ ᱢᱟᱨᱟᱝ ᱥᱚᱢᱚᱥᱭᱟ ᱠᱟᱱᱟ᱾ ᱪᱮᱫᱟᱜ ᱠᱤ ᱥᱟᱢᱟᱡᱤᱠ ᱥᱚᱢᱚᱥᱭᱟ ᱫᱚ ᱟᱵᱚᱨᱮᱱ ᱢᱟᱹᱡᱷᱤ ᱠᱚ ᱯᱟᱨᱜᱟᱱᱟ ᱠᱚᱠᱚ ᱥᱟᱹᱛᱮᱜᱼᱟ, ᱜᱟᱱᱮᱜᱼᱟ ᱠᱚ, ᱢᱮᱱᱠᱷᱟᱱ ᱡᱟᱦᱟᱸ ᱨᱮᱜᱮ ᱨᱟᱡᱽᱱᱤᱛᱤᱠ ᱥᱚᱢᱚᱥᱭᱟ ᱨᱮᱱᱟᱜ ᱠᱟᱛᱷᱟ ᱦᱩᱭᱩᱜ ᱠᱟᱱᱟ, ᱚᱸᱰᱮ ᱫᱚ ᱡᱟᱦᱟᱸ ᱛᱤᱱᱟᱹᱜ ᱜᱮ ᱵᱮᱱᱟᱣ ᱠᱟᱛᱮ ᱠᱚ ᱪᱟᱞᱟᱜ ᱠᱟᱱᱟ ᱱᱤᱛᱚᱜ ᱦᱟᱹᱵᱤᱡ, ᱩᱱᱠᱩ ᱵᱟᱠᱚ ᱨᱚᱲᱮᱜᱼᱟ᱾ ᱡᱟᱦᱟᱸ ᱠᱟᱨᱚᱱ ᱛᱮ ᱟᱵᱚᱣᱟᱜ ᱡᱟᱦᱟᱸ ᱦᱚᱠ ᱟᱹᱭᱫᱟᱹᱨ ᱨᱮᱱᱟᱜ ᱥᱚᱝᱵᱤᱫᱷᱟᱱ ᱨᱮᱱᱟᱜ ᱠᱟᱛᱷᱟ ᱵᱚᱱ ᱢᱮᱱᱮᱫ ᱠᱟᱱ, ᱱᱚᱣᱟ ᱠᱚ ᱱᱤᱛᱚᱜ ᱦᱟᱹᱵᱤᱡ ᱛᱮ ᱯᱩᱥᱴᱟᱹᱣ ᱥᱟᱺᱦᱤᱡ ᱫᱚ ᱵᱟᱵᱚᱱ ᱧᱟᱢ ᱟᱠᱟᱫᱼᱟ ᱟᱨ ᱵᱟᱠᱚ ᱮᱢ ᱫᱟᱲᱮᱭᱟᱵᱚᱱ ᱠᱟᱱᱟ ᱮᱴᱟᱜ ᱯᱟᱨᱴᱤ ᱠᱚ᱾ ᱚᱱᱟᱛᱮ ᱱᱟᱦᱟᱜ ᱱᱚᱣᱟ ᱯᱟᱨᱴᱤ ᱥᱟᱶ ᱡᱚᱭᱮᱱ ᱦᱩᱭᱱᱟ᱾ ᱟᱨ ᱱᱤᱭᱟᱹ ᱫᱷᱟᱣ ᱢᱤᱫᱴᱤᱡ ᱱᱟᱦᱟᱜ ᱮ ᱫᱟᱲᱮ ᱟᱠᱟᱱᱟ ᱟᱵᱚᱣᱟᱜ ᱯᱟᱨᱴᱤ ᱠᱷᱚᱱ, ᱟᱨ ᱩᱱᱤ ᱟᱹᱰᱤᱜᱟᱱ ᱡᱤᱱᱤᱥ ᱵᱷᱟᱨᱚᱛ ᱫᱤᱥᱚᱢ ᱨᱮᱱᱟᱜ ᱟᱹᱫᱤᱵᱟᱹᱥᱤ ᱤᱫᱤ ᱠᱟᱛᱮ ᱮ ᱨᱚᱲᱟ, ᱦᱟᱥᱟ ᱤᱫᱤ ᱠᱟᱛᱮ ᱦᱚᱸᱭ ᱤᱫᱤᱭᱟ, ᱥᱟᱝᱥᱠᱨᱤᱛᱤᱠ ᱯᱚᱨᱚᱢᱯᱚᱨᱟ ᱤᱫᱤ ᱠᱟᱛᱮ ᱨᱚᱲᱟ, ᱟᱵᱚᱣᱟᱜ ᱱᱟᱜᱟᱢ ᱤᱫᱤ ᱠᱟᱛᱮ ᱨᱚᱲᱟ, ᱡᱮᱛᱮ ᱞᱮᱠᱟᱱᱟᱜ ᱠᱟᱛᱷᱟ ᱤᱫᱤ ᱠᱟᱛᱮ ᱨᱚᱲᱟ᱾ ᱟᱨ ᱱᱚᱣᱟ ᱫᱤᱥᱚᱢ ᱨᱮ ᱵᱟᱠᱚ ᱢᱮᱱᱟ ᱢᱤᱫᱴᱤᱡ ᱤᱛᱟᱹ ᱮᱨ ᱟᱠᱟᱱᱟ, ᱟᱨ ᱱᱚᱣᱟ ᱤᱛᱟᱹ ᱱᱤᱛᱚᱜ ᱯᱟᱥᱱᱟᱜ ᱠᱟᱱᱟ ᱜᱚᱴᱟ ᱜᱮ ᱡᱮᱜᱮᱛ ᱡᱟᱠᱟᱛ ᱨᱮ᱾ ᱞᱮᱠᱤᱱ ᱵᱷᱟᱨᱚᱛ ᱫᱤᱥᱚᱢ ᱨᱮᱜᱮ ᱱᱚᱣᱟ ᱨᱟᱡᱽᱱᱤᱛᱤ ᱫᱚ ᱜᱟᱱᱚᱜᱼᱟ ᱛᱚ, ᱯᱟᱨᱴᱤ ᱨᱮᱱᱟᱜ ᱫᱚ᱾ ᱮᱱᱠᱷᱟᱱ ᱵᱷᱟᱨᱚᱛ ᱫᱤᱥᱚᱢ ᱨᱮ ᱱᱚᱣᱟ ᱨᱮᱱᱟᱜ ᱤᱛᱟᱹ ᱜᱚᱴᱟ ᱜᱮ ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱸ ᱪᱷᱟᱲᱟᱣ ᱯᱟᱥᱱᱟᱣ ᱟᱠᱟᱱᱟ᱾ ᱟᱨ ᱵᱟᱝ ᱟᱭᱢᱟ 10ᱴᱤ ᱥᱴᱮᱴ ᱨᱮ ᱱᱤᱭᱟᱹ ᱫᱷᱟᱣ ᱠᱟᱹᱢᱤ ᱟᱠᱟᱫᱼᱟᱭ, ᱠᱮᱱᱰᱤᱰᱮᱴ ᱮ ᱮᱢ ᱟᱠᱟᱫ ᱠᱚᱣᱟ ᱟᱞᱟᱜᱽ ᱟᱞᱟᱜᱽ ᱨᱟᱡᱽᱡᱚ ᱠᱷᱚᱱ ᱢᱤᱫᱴᱤᱡ ᱵᱟᱨᱭᱟ᱾ ᱟᱵᱚ ᱡᱷᱟᱲᱠᱷᱚᱸᱰ ᱨᱮᱫᱚ ᱧᱩᱛᱩᱢᱟᱱ ᱛᱮᱫᱚ ᱯᱮᱭᱟ ᱠᱮᱱᱰᱤᱰᱮᱴ ᱮ ᱮᱢ ᱞᱮᱫ ᱠᱚᱣᱟ, ᱢᱮᱱᱠᱷᱟᱱ ᱵᱟᱨᱭᱟ ᱜᱮ ᱱᱟᱦᱟᱜ ᱠᱤᱱ ᱞᱟᱹᱲᱦᱟᱹᱭ ᱞᱮᱱᱟ, ᱢᱤᱫᱴᱤᱡ ᱫᱚ ᱱᱤᱨᱫᱚᱞᱤᱭᱟᱹ ᱞᱟᱹᱲᱦᱟᱹᱭ ᱮᱱᱟ᱾ ᱠᱤᱪᱷᱩ ᱜᱟᱱ ᱚᱱᱟ ᱠᱟᱹᱢᱤ ᱵᱟᱝ ᱜᱟᱱ ᱞᱮᱠᱷᱟᱱ ᱯᱟᱨᱴᱤᱭᱟᱜ ᱴᱤᱠᱤᱴ ᱨᱮᱱᱟᱜ ᱦᱚᱸ ᱵᱷᱟᱭᱳᱞᱮᱥᱚᱱ ᱭᱟ ᱚᱱᱟ ᱵᱷᱮᱞᱩ ᱵᱟᱭ ᱛᱟᱦᱮᱱᱟ᱾ ᱛᱚ ᱚᱱᱠᱟ ᱜᱮ ᱠᱤᱪᱷᱩ ᱜᱟᱱ ᱜᱟᱹᱞᱛᱤ ᱦᱩᱭᱮᱱ ᱠᱷᱟᱱ ᱩᱱᱤ ᱫᱚ ᱱᱤᱨᱫᱚᱞᱤᱭᱟᱹᱭ ᱛᱤᱸᱜᱩᱭᱮᱱᱟ, ᱟᱨ ᱱᱤᱨᱫᱚᱞᱤᱭᱟᱹ ᱛᱤᱸᱜᱩ ᱠᱟᱛᱮ ᱜᱮ ᱠᱟᱹᱢᱤ ᱜᱟᱱ ᱠᱮᱜᱼᱟᱭ᱾ ᱟᱫᱚ ᱡᱤᱛᱟᱹᱣ ᱫᱚ ᱚᱠᱟ ᱡᱟᱭᱜᱟ ᱨᱮᱦᱚᱸ ᱡᱷᱟᱲᱠᱷᱚᱸᱰ ᱨᱮᱫᱚ ᱵᱟᱵᱚᱱ ᱡᱤᱛᱟᱹᱣ ᱞᱮᱱᱟ, ᱢᱮᱱᱠᱷᱟᱱ ᱡᱤᱛᱟᱹᱣ ᱫᱚ ᱢᱟᱨᱟᱝ ᱟᱜ ᱵᱟᱝᱟ, ᱢᱮᱱᱠᱷᱟᱱ ᱟᱢ ᱞᱟᱹᱲᱦᱟᱹᱭ ᱫᱚᱨᱠᱟᱨ ᱠᱟᱱᱟ᱾ ᱦᱩᱞ ᱨᱮ ᱟᱢ ᱮᱦᱚᱵ ᱢᱟᱲᱟᱝ ᱫᱚᱨᱠᱟᱨᱚᱜ ᱠᱟᱱᱟ᱾ ᱡᱤᱛᱟᱹᱣ ᱪᱮ ᱦᱟᱨᱟᱣ ᱫᱚ ᱩᱱᱨᱮ ᱦᱩᱭᱩᱜᱼᱟ, ᱡᱟ ᱢᱩᱪᱟᱹᱫᱚᱜᱼᱟ᱾ ᱱᱚᱣᱟ ᱢᱩᱪᱟᱹᱫ ᱢᱟ ᱵᱟᱭ ᱢᱩᱪᱟᱹᱫᱚᱜ ᱠᱟᱱᱟ, ᱨᱟᱡᱽᱱᱤᱛᱤ ᱮᱦᱚᱵ ᱠᱟᱱᱟ᱾ ᱮᱱᱠᱷᱟᱱ ᱢᱩᱪᱟᱹᱫᱚᱜᱼᱟ, ᱮᱱᱠᱷᱟᱱᱮᱢ ᱢᱮᱱᱟ ᱦᱟᱨᱟᱣ ᱮᱱᱟᱹᱧ, ᱢᱚᱠᱟᱭ᱾ ᱦᱟᱨᱟᱣ ᱯᱚᱨᱮ ᱫᱚ ᱪᱟᱱᱥ ᱜᱮ ᱵᱟᱢ ᱧᱟᱢᱟ᱾ ᱞᱮᱠᱤᱱ ᱟᱢ ᱡᱩᱫᱤᱢ ᱞᱟᱹᱲᱦᱟᱹᱭ ᱠᱟᱱ ᱜᱮᱭᱟ, ᱪᱟᱱᱥ ᱮᱢ ᱧᱟᱢᱮᱫ ᱠᱟᱱ ᱜᱮᱭᱟ, ᱮᱱᱠᱷᱟᱱ ᱡᱤᱛᱟᱹᱣ ᱦᱚᱸ ᱟᱨᱮᱢ ᱡᱤᱛᱟᱹᱣ, ᱦᱟᱨᱟᱣ ᱦᱚᱸ᱾ ᱱᱤᱛᱚᱜ ᱫᱚ ᱯᱨᱮᱠᱴᱤᱥ ᱨᱮᱜᱮ ᱢᱮᱱᱟᱢᱟ, ᱠᱟᱹᱢᱤ ᱨᱮᱜᱮ ᱢᱮᱱᱟᱢᱟ᱾ ᱛᱚ ᱟᱹᱰᱤ ᱟᱹᱰᱤ ᱥᱟᱨᱦᱟᱣ ᱟᱹᱵᱤᱱᱟᱜ ᱱᱚᱣᱟ ᱠᱩᱠᱞᱤ ᱞᱟᱹᱜᱤᱫ ᱛᱮ᱾ ᱟᱨ ᱱᱚᱣᱟ ᱠᱚ ᱫᱤᱥᱚᱢ ᱦᱚᱲ ᱠᱚᱠᱚ ᱟᱸᱡᱚᱢᱮᱫᱼᱟ ᱠᱚ, ᱧᱮᱞᱟ ᱠᱚ, ᱪᱮᱫᱚᱜ ᱟᱠᱚ᱾ ᱨᱟᱡᱽᱱᱤᱛᱤ ᱪᱮᱫᱟᱜ ᱡᱩᱣᱟᱹᱱ ᱠᱚ ᱱᱤᱛᱚᱜ ᱠᱟᱱᱟ? ᱱᱚᱣᱟ ᱢᱟ ᱦᱟᱸᱜ ᱫᱤᱱ ᱠᱟᱞᱚᱢ ᱜᱮ ᱵᱮᱱᱟᱣ ᱠᱟᱱᱟ, 2023 ᱨᱮ ᱱᱚᱣᱟ ᱯᱟᱨᱴᱤ ᱵᱮᱱᱟᱣ ᱠᱟᱱᱟ᱾ ᱟᱫᱚ ᱱᱚᱣᱟ ᱨᱮᱱ ᱢᱩᱠᱷᱤᱭᱟᱹ ᱠᱚ ᱥᱮ ᱟᱹᱭᱩᱨᱤᱭᱟᱹ ᱠᱚᱫᱚ ᱚᱠᱚᱭ ᱠᱚ ᱠᱟᱱᱟ ᱠᱚ ᱦᱟᱸᱜ? ᱠᱟᱹᱴᱤᱡ ᱫᱤᱥᱚᱢ ᱦᱚᱲ ᱠᱚᱠᱚ ᱵᱟᱲᱟᱭ ᱥᱟᱱᱟᱭᱮᱫ ᱠᱚᱣᱟ᱾ ᱱᱚᱣᱟ ᱨᱮ ᱟᱹᱭᱩᱨᱤᱭᱟᱹ ᱞᱮᱠᱟ ᱛᱮᱫᱚ ᱡᱮᱛᱮ ᱟᱹᱫᱤᱵᱟᱹᱥᱤ ᱜᱮ ᱢᱮᱱᱟᱜ ᱠᱚᱣᱟ᱾ ᱟᱨ ᱵᱷᱟᱨᱚᱛ ᱫᱤᱥᱚᱢ ᱨᱮ ᱟᱹᱰᱤ ᱟᱭᱢᱟ ᱟᱹᱫᱤᱵᱟᱹᱥᱤ ᱢᱮᱱᱟᱜ ᱠᱚᱣᱟ᱾ ᱟᱨ ᱟᱹᱫᱤᱵᱟᱹᱥᱤ ᱨᱮ ᱡᱟᱦᱟᱸ ᱞᱮᱠᱟ ᱵᱷᱤᱞ ᱠᱚ ᱢᱮᱱᱟᱜ ᱠᱚᱣᱟ, ᱱᱚᱣᱟ ᱨᱮ ᱟᱹᱭᱩᱨᱤᱭᱟᱹ ᱠᱚ, ᱵᱷᱤᱞ ᱟᱹᱫᱤᱵᱟᱹᱥᱤ ᱫᱚ ᱥᱟᱸᱜᱮ ᱟᱹᱫᱤᱵᱟᱹᱥᱤ ᱠᱟᱱᱟ ᱠᱚ᱾ ᱚᱱᱟ ᱯᱟᱨᱴᱤ ᱜᱚᱴᱷᱚᱱ ᱨᱮ ᱩᱱᱠᱩ ᱟᱹᱰᱤ ᱢᱟᱨᱟᱝ ᱵᱷᱩᱢᱤᱠᱟ ᱠᱚ ᱦᱟᱛᱟᱣ ᱟᱠᱟᱫ᱾ ᱟᱨ ᱟᱵᱚ ᱴᱷᱮᱱ ᱠᱷᱚᱱ ᱜᱮᱠᱚ ᱪᱮᱫ ᱠᱟᱛᱮ ᱠᱚ ᱪᱟᱞᱟᱣ ᱟᱠᱟᱱᱟ᱾ ᱡᱷᱟᱲᱠᱷᱚᱸᱰ ᱯᱚᱱᱚᱛ ᱠᱷᱚᱱ ᱜᱮ ᱢᱤᱫ ᱚᱵᱚᱛᱟ ᱫᱚ ᱠᱟᱹᱱᱩᱱ ᱨᱮᱱᱟᱜ, ᱱᱤᱭᱚᱢ ᱨᱮᱱᱟᱜ ᱠᱟᱛᱷᱟ ᱪᱮᱫ ᱠᱟᱛᱮ ᱠᱚ ᱪᱟᱞᱟᱣ ᱮᱱᱟ᱾ ᱟᱨ ᱚᱱᱟ ᱠᱚ ᱠᱟᱹᱢᱤ ᱜᱮᱭᱟ᱾ ᱟᱨ ᱧᱮᱞᱮᱜᱼᱟ ᱠᱚ ᱡᱟᱦᱟᱸ ᱨᱮ ᱮᱴᱠᱮᱴᱚᱬᱮ ᱦᱤᱡᱩᱜ ᱠᱟᱱ, ᱨᱟᱡᱽᱱᱤᱛᱤᱠ ᱮᱴᱠᱮᱴᱚᱬᱮ, ᱚᱱᱟ ᱯᱟᱨᱴᱤ ᱨᱮᱡᱤᱥᱴᱨᱮᱥᱚᱱ ᱯᱚᱨᱮ ᱯᱩᱱᱭᱟᱹ ᱠᱮᱱᱰᱤᱰᱮᱴ ᱠᱚ ᱡᱤᱛᱟᱹᱣ ᱟᱠᱟᱱᱟ, ᱯᱮᱭᱟ ᱨᱟᱡᱚᱥᱛᱷᱟᱱ ᱨᱮ, ᱢᱤᱫᱴᱤᱡ ᱢᱚᱫᱷᱭᱚ ᱯᱨᱚᱫᱮᱥ ᱨᱮ, ᱟᱨ ᱱᱚᱜᱼᱚᱭ ᱱᱟᱦᱟᱜ ᱱᱤᱭᱟᱹ ᱫᱷᱟᱣ ᱞᱳᱠᱥᱚᱵᱷᱟ ᱨᱮ ᱢᱤᱫᱴᱤᱡ ᱵᱚᱱ ᱫᱟᱲᱮ ᱠᱮᱫᱮᱭᱟ᱾ ᱛᱚ ᱵᱟᱠᱚ ᱢᱮᱱᱟ, ᱤᱛᱟᱹ ᱵᱚᱱ ᱮᱨ ᱟᱠᱟᱫᱼᱟ, ᱯᱟᱥᱱᱟᱜᱼᱟ᱾ ᱟᱹᱫᱤᱵᱟᱹᱥᱤ ᱠᱚᱜᱮ ᱱᱚᱣᱟ ᱨᱮᱫᱚ ᱢᱩᱞᱛᱟ ᱡᱟᱹᱥᱛᱤ ᱢᱚᱠᱟ ᱠᱚ ᱧᱟᱢᱮᱜᱼᱟ᱾ ᱟᱹᱫᱤᱵᱟᱹᱥᱤ ᱥᱚᱢᱟᱡᱽ ᱠᱷᱚᱱ ᱡᱟᱦᱟᱸᱭ ᱢᱮᱱᱟᱜ ᱟᱠᱟᱫᱮ ᱡᱩᱣᱟᱹᱱ ᱠᱚᱲᱟ ᱠᱚ, ᱠᱩᱲᱤ ᱜᱤᱫᱽᱨᱟᱹ ᱠᱚ, ᱡᱟᱦᱟᱸᱭ ᱥᱚᱢᱟᱡᱽ ᱨᱮ ᱨᱟᱹᱥᱠᱟᱹ ᱢᱮᱱᱟᱜᱼᱟ, ᱠᱟᱹᱢᱤ ᱠᱟᱱᱟ ᱠᱚ, ᱚᱱᱠᱟᱱ ᱠᱚᱜᱮ ᱴᱤᱠᱤᱴ ᱱᱤᱭᱟᱹ ᱫᱷᱟᱣ ᱮ ᱮᱢ ᱟᱠᱟᱫ ᱠᱚᱣᱟ᱾ ᱚᱱᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ, ᱪᱮᱫᱟᱜ ᱠᱤ ᱯᱟᱨᱴᱤ ᱢᱟ ᱟᱹᱰᱤ ᱜᱟᱱ ᱜᱮ ᱢᱮᱱᱟᱜᱼᱟ, ᱟᱹᱰᱤ ᱜᱟᱱ ᱯᱟᱨᱴᱤ ᱠᱷᱚᱱ ᱟᱵᱚᱨᱮᱱ ᱦᱚᱲ ᱠᱚ ᱮᱢᱮᱫ ᱠᱚᱜᱮᱭᱟ, ᱢᱮᱱᱠᱷᱟᱱ ᱟᱵᱚᱣᱟᱜ ᱚᱥᱛᱤᱛᱣᱚ ᱪᱮ ᱟᱵᱚᱣᱟᱜ ᱥᱚᱢᱟᱡᱽ ᱞᱟᱹᱜᱤᱫ ᱫᱚ ᱚᱠᱚᱭ ᱦᱚᱸ ᱵᱟᱠᱚ ᱞᱟᱹᱲᱦᱟᱹᱭ ᱠᱟᱱᱟ, ᱚᱱᱠᱟᱱ ᱦᱚᱲ ᱢᱟ ᱧᱮᱞ ᱟᱠᱟᱱᱟ, ᱧᱮᱞ ᱟᱹᱜᱩ ᱟᱠᱟᱫᱼᱟ᱾ ᱱᱤᱭᱟᱹ ᱵᱟᱨ ᱨᱮᱱᱟᱜ ᱢᱩᱫᱽᱫᱟ ᱠᱚᱫᱚ ᱪᱮᱫ ᱠᱚ ᱛᱟᱦᱮᱸ ᱠᱟᱱᱟ? ᱟᱹᱫᱤᱵᱟᱹᱥᱤ ᱯᱟᱨᱴᱤ ᱠᱚᱣᱟᱜ, ᱵᱷᱟᱨᱚᱛ ᱟᱹᱫᱤᱵᱟᱹᱥᱤ ᱯᱟᱨᱴᱤᱭᱟᱜ ᱢᱮᱱ ᱢᱩᱫᱽᱫᱟ ᱪᱮᱫ ᱠᱚ ᱛᱟᱦᱮᱸ ᱠᱟᱱᱟ? ᱢᱮᱱ ᱢᱩᱫᱽᱫᱟ ᱫᱚ ᱠᱟᱱᱟ ᱠᱤ ᱵᱷᱟᱨᱚᱛ ᱫᱤᱥᱚᱢ ᱨᱮ ᱟᱹᱫᱤᱵᱟᱹᱥᱤ ᱢᱮᱱᱟᱜ ᱠᱚᱣᱟ, ᱞᱮᱠᱤᱱ ᱵᱷᱟᱨᱚᱛ ᱨᱮ ᱡᱟᱦᱟᱸᱭ ᱠᱚ ᱨᱟᱡᱽᱱᱤᱛᱤᱭᱟ, ᱡᱟᱦᱟᱸ ᱞᱮᱠᱟ ᱵᱷᱟᱨᱚᱛ ᱨᱮ ᱵᱤᱡᱮᱯᱤ ᱥᱚᱨᱠᱟᱨ ᱱᱤᱛᱚᱜ ᱢᱮᱱᱟᱭᱟ, ᱵᱤᱡᱮᱯᱤ ᱥᱚᱨᱠᱟᱨ ᱡᱚᱠᱷᱚᱱ ᱜᱮ ᱤᱭᱩᱮᱱ ᱮ ᱪᱟᱞᱟᱜ ᱠᱟᱱᱟ ᱭᱟ ᱵᱟᱦᱨᱮ ᱫᱤᱥᱚᱢ ᱮ ᱪᱟᱞᱟᱜ ᱠᱟᱱᱟ, ᱮᱱᱠᱷᱟᱱ ᱮ ᱞᱟᱹᱭᱮᱜᱼᱟ ᱠᱤ ᱵᱷᱟᱨᱚᱛ ᱨᱮᱫᱚ ᱟᱹᱫᱤᱵᱟᱹᱥᱤ ᱵᱟᱹᱱᱩᱜ ᱠᱚᱣᱟ᱾ ᱮᱱᱠᱷᱟᱱ ᱡᱮᱛᱮ ᱯᱟᱦᱞᱟ ᱢᱩᱫᱽᱫᱟ ᱫᱚ ᱠᱟᱱᱟ ᱠᱤ ᱵᱷᱟᱨᱚᱛᱟᱜ ᱥᱚᱝᱵᱤᱫᱷᱟᱱ ᱠᱮ ᱛᱚᱦᱚᱛ ᱟᱵᱚᱣᱟᱜ ᱢᱟᱝ ᱱᱚᱣᱟ ᱛᱟᱦᱮᱱᱟ ᱠᱤ ᱵᱷᱟᱨᱚᱛ ᱢᱮ ᱟᱹᱫᱤᱵᱟᱹᱥᱤ ᱨᱮᱦᱛᱟ ᱦᱟᱭ, ᱚᱱᱟᱛᱮ ᱱᱚᱣᱟ ᱯᱟᱨᱴᱤ ᱟᱹᱫᱤᱵᱟᱹᱥᱤ, ᱢᱟᱱᱮ ᱵᱷᱟᱨᱚᱛ ᱟᱹᱫᱤᱵᱟᱹᱥᱤ ᱯᱟᱨᱴᱤ ᱫᱚ ᱚᱱᱟ ᱛᱮᱜᱮ ᱫᱚᱦᱚᱭᱮᱱᱟ ᱠᱤ ᱵᱷᱟᱨᱚᱛ ᱨᱮ ᱟᱹᱫᱤᱵᱟᱹᱥᱤ ᱢᱮᱱᱟᱜ ᱠᱚᱣᱟ᱾ ᱪᱮᱫᱟᱜ ᱠᱤ ᱱᱤᱛᱚᱜ ᱦᱟᱹᱵᱤᱡ ᱵᱚᱱ ᱧᱮᱞᱟ ᱟᱵᱚᱣᱟᱜ ᱟᱭᱰᱮᱱᱴᱤᱴᱤ ᱡᱩᱫᱤ ᱵᱟᱦᱨᱮ ᱫᱤᱥᱚᱢ ᱨᱮ, ᱮᱱᱠᱷᱟᱱ ᱚᱸᱰᱮ ᱨᱮᱱ ᱦᱚᱲ ᱫᱚᱠᱚ ᱵᱟᱲᱟᱭᱟ ᱠᱤ ᱵᱷᱟᱨᱚᱛ ᱨᱮ ᱟᱹᱫᱤᱵᱟᱹᱥᱤ ᱫᱚ ᱵᱟᱹᱱᱩᱜ ᱠᱚᱣᱟ᱾ ᱪᱮᱫᱟᱜ ᱠᱤ ᱞᱟᱜᱟᱛᱟᱨ ᱱᱚᱣᱟ ᱢᱳᱫᱤ ᱦᱚᱸ ᱢᱮᱱᱮᱜᱼᱟ ᱠᱤ ᱵᱷᱟᱨᱚᱛ ᱨᱮ ᱟᱹᱫᱤᱵᱟᱹᱥᱤ ᱵᱟᱹᱱᱩᱜ ᱠᱚᱣᱟ᱾ ᱮᱱᱠᱷᱟᱱ ᱱᱚᱣᱟ ᱯᱨᱚᱢᱟᱱ ᱞᱟᱹᱜᱤᱫ ᱦᱚᱸ ᱱᱚᱣᱟ ᱯᱟᱨᱴᱤ ᱵᱮᱱᱟᱣ ᱟᱠᱟᱱᱟ ᱠᱤ ᱵᱷᱟᱨᱚᱛ ᱨᱮ ᱟᱹᱫᱤᱵᱟᱹᱥᱤ ᱢᱮᱱᱟᱜ ᱠᱚᱣᱟ᱾ ᱟᱨ ᱵᱷᱤᱞ, ᱜᱳᱸᱰ, ᱥᱟᱱᱛᱟᱲ, ᱞᱟᱲᱠᱟ, ᱢᱟᱦᱞᱮ, ᱢᱩᱸᱰᱟᱹ, ᱳᱨᱟᱸᱣ, ᱟᱭᱢᱟ ᱟᱹᱫᱤᱵᱟᱹᱥᱤ ᱢᱮᱱᱟᱜ ᱠᱚᱣᱟ᱾ ᱱᱩᱠᱩ ᱛᱮᱦᱮᱧ ᱦᱚᱸ ᱱᱚᱰᱮ ᱡᱤᱣᱤᱫ ᱢᱮᱱᱟᱜ ᱠᱚᱣᱟ᱾ ᱩᱱᱠᱩᱣᱟᱜ ᱯᱚᱨᱚᱢᱯᱚᱨᱟ, ᱥᱚᱝᱥᱠᱨᱤᱛᱤ, ᱵᱷᱟᱥᱟ ᱡᱮᱛᱮᱱᱟᱜ ᱢᱮᱱᱟᱜᱼᱟ᱾ ᱟᱨ ᱫᱩᱥᱨᱟᱹ ᱢᱩᱫᱽᱫᱟ ᱫᱚ ᱦᱩᱭᱩᱜ ᱠᱟᱱᱟ ᱦᱟᱥᱟ᱾ ᱛᱮᱦᱮᱧ ᱵᱷᱟᱨᱚᱛ ᱫᱤᱥᱚᱢ ᱨᱮ ᱜᱚᱴᱟ ᱞᱮᱠᱟ ᱦᱟᱥᱟ ᱪᱟᱵᱟ ᱟᱠᱟᱱᱟ᱾ ᱥᱟᱨᱮᱡ ᱟᱠᱟᱱ ᱠᱷᱟᱱ ᱟᱹᱫᱤᱵᱟᱹᱥᱤ ᱴᱷᱮᱱ ᱜᱮ ᱦᱟᱥᱟ ᱥᱟᱨᱮᱡ ᱟᱠᱟᱱᱟ, ᱪᱟᱦᱮ ᱵᱩᱨᱩ ᱨᱮᱱᱟᱜ ᱦᱟᱥᱟ ᱦᱩᱭᱩᱜ ᱭᱟ ᱪᱟᱥᱵᱟᱥ ᱦᱟᱥᱟ ᱦᱩᱭᱩᱜ᱾ ᱮᱱᱠᱷᱟᱱ ᱱᱤᱡᱮᱨᱟᱜ ᱦᱟᱥᱟ ᱢᱟ ᱧᱮᱞᱮ ᱯᱮ ᱪᱮᱫ ᱞᱮᱠᱟ ᱵᱟᱭ ᱨᱮᱡ ᱫᱟᱲᱮᱭᱟᱠᱚ ᱠᱟᱱ ᱠᱷᱟᱱ ᱵᱩᱨᱩ ᱨᱮᱱᱟᱜ ᱦᱟᱥᱟᱭ ᱨᱮᱡᱮᱫ ᱠᱚᱣᱟ ᱡᱮᱛᱮ ᱠᱷᱚᱱ ᱢᱟᱲᱟᱝ ᱛᱮ᱾ ᱮᱱᱠᱷᱟᱱ ᱱᱚᱣᱟ ᱯᱟᱨᱴᱤ ᱨᱮᱱᱟᱜ ᱫᱚ ᱢᱩᱞ ᱩᱫᱽᱫᱮᱥᱥᱚ ᱠᱟᱱᱟ ᱠᱤ ᱦᱟᱥᱟ ᱵᱟᱧᱪᱟᱣ, ᱟᱹᱛᱩ ᱨᱮᱱᱟᱜ ᱦᱟᱥᱟ ᱦᱩᱭᱩᱜ, ᱵᱩᱨᱩ ᱨᱮᱱᱟᱜ ᱦᱟᱥᱟ ᱦᱩᱭᱩᱜ ᱭᱟ ᱱᱤᱡᱮᱨ ᱱᱤᱡᱮᱨᱟᱜ ᱦᱟᱥᱟ ᱦᱩᱭᱩᱜ᱾ ᱟᱹᱫᱤᱵᱟᱹᱥᱤ ᱠᱚᱴᱷᱮᱱ ᱜᱮ ᱱᱤᱛᱚᱜ ᱦᱟᱥᱟ ᱥᱟᱨᱮᱡ ᱟᱠᱟᱱᱟ᱾ ᱮᱱᱠᱷᱟᱱ ᱱᱚᱣᱟ ᱫᱚ ᱦᱟᱥᱟ ᱨᱮᱱᱟᱜ ᱞᱟᱹᱲᱦᱟᱹᱭ ᱠᱟᱱᱟ᱾ ᱮᱱᱠᱷᱟᱱ ᱱᱚᱣᱟ ᱫᱚᱥᱟᱨ ᱢᱩᱫᱽᱫᱟ᱾ ᱛᱮᱥᱟᱨ ᱠᱟᱱᱟ ᱠᱤ ᱯᱟᱦᱪᱟᱱ᱾ ᱛᱮᱦᱮᱧ ᱟᱵᱚᱣᱟᱜ ᱯᱟᱦᱪᱟᱱ ᱟᱹᱫᱤᱵᱟᱹᱥᱤ ᱠᱟᱱᱟ ᱵᱚᱱ, ᱞᱮᱠᱤᱱ ᱟᱵᱚ ᱛᱟᱞᱟᱨᱮ ᱚᱱᱟ ᱤᱭᱩᱱᱤᱴᱤ, ᱢᱟᱱᱮ ᱟᱹᱫᱤᱵᱟᱹᱥᱤ ᱠᱟᱱᱟ ᱵᱚᱱ ᱢᱮᱱᱮᱫ ᱜᱮᱭᱟ ᱵᱚᱱ, ᱟᱹᱰᱤ ᱥᱟᱸᱜᱮ ᱢᱮᱱᱟᱜ ᱵᱚᱱᱟ ᱟᱞᱟᱜᱽ ᱟᱞᱟᱜᱽ ᱯᱨᱚᱫᱮᱥ ᱨᱮ, ᱢᱮᱱᱠᱷᱟᱱ ᱟᱵᱚᱣᱟᱜ ᱡᱮ ᱤᱭᱩᱱᱤᱴᱤ, ᱢᱤᱫᱴᱤᱡ ᱯᱟᱦᱪᱟᱱ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱣᱟᱜ ᱡᱩᱢᱤᱫ ᱵᱟᱭ ᱧᱮᱞᱚᱜ ᱠᱟᱱᱟ᱾ ᱮᱱᱠᱷᱟᱱ ᱱᱚᱣᱟ ᱨᱟᱡᱽᱱᱤᱛᱤᱠ ᱡᱩᱢᱤᱫ, ᱮᱱᱠᱷᱟᱱ ᱯᱮᱭᱟ ᱞᱮᱠᱟᱱᱟᱜ ᱢᱩᱫᱽᱫᱟ ᱠᱟᱱᱟ ᱠᱤ ᱯᱟᱦᱞᱟ ᱫᱚ ᱫᱤᱥᱚᱢ, ᱢᱟᱱᱮ ᱡᱟᱦᱟᱸ ᱤᱱᱴᱟᱨᱱᱮᱥᱱᱟᱞ ᱞᱮᱵᱮᱞ ᱨᱮ ᱟᱵᱚᱣᱟᱜ ᱟᱭᱰᱮᱱᱴᱤᱴᱤ ᱫᱮᱠᱷᱟᱣᱟᱭ, ᱫᱩᱥᱨᱟ ᱢᱩᱫᱽᱫᱟ ᱠᱟᱱᱟ ᱠᱤ ᱦᱟᱥᱟ ᱵᱟᱧᱪᱟᱣ ᱞᱟᱹᱜᱤᱫ ᱮ ᱠᱟᱹᱢᱤᱭᱟ, ᱪᱟᱦᱮ ᱵᱩᱨᱩ ᱨᱮᱱᱟᱜ ᱦᱟᱥᱟ ᱦᱩᱭᱩᱜ, ᱵᱮᱠᱛᱤᱜᱚᱛ ᱦᱟᱥᱟ ᱦᱩᱭᱩᱜ, ᱭᱟ ᱟᱹᱛᱩ ᱨᱮᱱᱟᱜ ᱦᱟᱥᱟ ᱦᱩᱭᱩᱜ᱾ ᱛᱮᱥᱟᱨ ᱨᱮ ᱦᱩᱭᱩᱜ ᱠᱟᱱᱟ ᱠᱤ ᱢᱤᱫᱴᱤᱡ ᱟᱵᱚᱣᱟᱜ ᱨᱟᱡᱽᱱᱤᱛᱤᱠ ᱮᱠᱤᱠᱚᱨᱚᱱ, ᱢᱤᱫᱴᱤᱡ ᱡᱩᱲᱩ ᱪᱮ ᱢᱤᱫᱴᱤᱡ ᱡᱩᱢᱤᱫ ᱮ ᱫᱮᱠᱷᱟᱣᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱱᱚᱣᱟ ᱯᱟᱨᱴᱤ᱾ ᱢᱩᱫᱽᱫᱟ ᱟᱨᱦᱚᱸ ᱟᱹᱰᱤ ᱜᱟᱱ ᱥᱣᱟᱥᱛᱷ, ᱥᱤᱠᱪᱷᱟ, ᱨᱳᱡᱽᱜᱟᱨ, ᱱᱚᱣᱟ ᱠᱚᱢᱟ ᱢᱮᱱᱟᱜ ᱟᱠᱟᱫ ᱜᱮᱭᱟ᱾ ᱟᱨ ᱱᱚᱣᱟ ᱠᱚᱫᱚ ᱟᱹᱰᱤ ᱢᱟᱨᱟᱝ ᱢᱩᱫᱽᱫᱟ ᱫᱚ ᱵᱟᱝ ᱠᱟᱱᱟ᱾ ᱟᱢ ᱡᱩᱫᱤ ᱵᱟᱧᱪᱟᱣ ᱮᱢ ᱛᱟᱦᱮᱱᱟ, ᱮᱱᱠᱷᱟᱱ ᱢᱤᱫ ᱫᱤᱱᱮᱢ ᱵᱮᱯᱟᱨ ᱜᱮᱭᱟ, ᱪᱮ ᱠᱤᱨᱤᱧ ᱟᱹᱠᱷᱨᱤᱧ ᱜᱮᱭᱟ, ᱪᱮ ᱟᱢ ᱢᱤᱫᱴᱤᱡ ᱵᱤᱡᱽᱱᱮᱥ ᱜᱮᱭᱟ, ᱪᱮ ᱟᱨᱦᱚᱸ ᱟᱹᱰᱤ ᱜᱟᱱ ᱡᱤᱱᱤᱥ ᱟᱢᱮᱢ ᱠᱟᱹᱢᱤᱭᱟ, ᱢᱮᱱᱠᱷᱟᱱ ᱟᱢ ᱡᱩᱫᱤ ᱵᱟᱧᱪᱟᱣ ᱜᱮ ᱵᱟᱢ ᱛᱟᱦᱮᱱᱟ, ᱟᱢᱟᱜ ᱚᱥᱛᱤᱛᱣᱚ ᱜᱮ ᱵᱟᱭ ᱛᱟᱦᱮᱱᱟ, ᱮᱱᱠᱷᱟᱱ ᱟᱢ ᱪᱮᱫ ᱮᱢ ᱪᱤᱠᱟᱹᱭᱟ? ᱛᱚ ᱱᱚᱣᱟ ᱠᱚ ᱤᱫᱤ ᱠᱟᱛᱮ ᱜᱮ ᱱᱚᱣᱟ ᱯᱟᱨᱴᱤ ᱫᱚᱭ ᱠᱟᱹᱢᱤᱭᱟ᱾ ᱵᱷᱟᱨᱚᱛ ᱫᱤᱥᱚᱢ ᱨᱮᱱ ᱡᱟᱦᱟᱸᱭ ᱢᱩᱞ ᱦᱚᱲ ᱢᱮᱱᱟᱜ ᱠᱚᱣᱟ, ᱢᱩᱞ ᱵᱤᱡᱽ ᱢᱮᱱᱟᱜ ᱠᱚᱣᱟ, ᱱᱩᱠᱩᱭ ᱵᱟᱧᱪᱟᱣ ᱫᱚᱦᱚ ᱠᱚᱣᱟ, ᱱᱩᱠᱩ ᱞᱟᱹᱜᱤᱫ ᱮ ᱨᱟᱡᱽᱱᱤᱛᱤᱭᱟ᱾ ᱟᱵᱚ ᱱᱤᱛᱚᱜ ᱦᱟᱹᱵᱤᱡ ᱵᱚᱱ ᱵᱟᱲᱟᱭᱟ, ᱯᱟᱨᱴᱤ ᱫᱚ ᱟᱡᱟᱜ ᱢᱩᱫᱽᱫᱟ ᱞᱟᱹᱜᱤᱫ ᱠᱚ ᱨᱟᱡᱽᱱᱤᱛᱤ ᱜᱮᱭᱟ, ᱞᱮᱠᱤᱱ ᱵᱷᱟᱨᱚᱛ ᱟᱹᱫᱤᱵᱟᱹᱥᱤᱭᱟᱜ ᱯᱟᱨᱴᱤ ᱨᱮᱱᱟᱜ ᱢᱩᱫᱽᱫᱟ ᱫᱚ ᱯᱟᱨᱴᱤ ᱫᱚ ᱵᱟᱭ ᱰᱤᱥᱟᱭᱤᱰᱟ, ᱥᱚᱢᱟᱡᱽ ᱨᱮᱱ ᱦᱚᱲ ᱠᱚ ᱰᱤᱥᱟᱭᱤᱰᱟ, ᱢᱟᱹᱡᱷᱤ ᱠᱚ ᱰᱤᱥᱟᱭᱤᱰᱟ, ᱯᱟᱨᱜᱟᱱᱟ ᱠᱚ, ᱢᱟᱱᱠᱤ ᱠᱚ, ᱢᱩᱱᱰᱟ ᱠᱚ, ᱰᱚᱠᱞᱚ ᱥᱚᱦᱚᱨ, ᱵᱷᱤᱞ, ᱜᱚᱸᱰ, ᱡᱟᱦᱟᱸ ᱟᱹᱫᱤᱵᱟᱹᱥᱤ ᱥᱚᱢᱩᱫᱟᱭ ᱡᱟᱦᱟᱸ ᱢᱮᱱᱟᱜ ᱠᱚᱣᱟ, ᱱᱩᱠᱩ ᱠᱚ ᱰᱤᱥᱟᱭᱤᱰᱟ ᱠᱤ ᱯᱟᱨᱴᱤᱭᱟᱜ ᱩᱫᱽᱫᱮᱥᱥᱚ, ᱯᱟᱨᱴᱤᱭᱟᱜ ᱠᱚᱨᱛᱚᱵᱽᱵᱚ, ᱯᱟᱨᱴᱤᱭᱟᱜ ᱪᱮᱫ ᱪᱮᱫ ᱢᱩᱞ ᱥᱤᱫᱽᱫᱷᱟᱱᱛ ᱛᱟᱦᱮᱱᱟ, ᱡᱟᱦᱟᱸ ᱨᱮ ᱯᱟᱨᱴᱤ ᱠᱟᱹᱢᱤᱭᱟᱭ, ᱚᱱᱟ ᱫᱚ ᱥᱚᱢᱟᱡᱽ ᱨᱮᱱ ᱦᱚᱲ ᱠᱚ ᱰᱤᱥᱟᱭᱤᱰᱟ᱾ ᱱᱚᱣᱟ ᱢᱤᱫᱴᱤᱡ ᱵᱟᱹᱠᱤ ᱯᱟᱨᱴᱤ ᱠᱷᱚᱱ ᱟᱞᱟᱫᱟ ᱜᱮᱭᱟ᱾ ᱟᱨ ᱱᱚᱣᱟ ᱫᱚ ᱨᱮᱡᱤᱥᱴᱨᱮᱥᱚᱱ ᱨᱮᱦᱚᱸ ᱢᱮᱱᱥᱮᱱ ᱟᱠᱟᱱᱟ᱾ ᱠᱮᱱᱫᱨᱤᱭᱚ ᱮᱠᱤᱠᱨᱤᱛ ᱥᱚᱢᱤᱛᱤ ᱢᱤᱫᱴᱤᱡ ᱛᱟᱦᱮᱱᱟ, ᱡᱟᱦᱟᱸ ᱫᱚ ᱯᱟᱨᱴᱤ ᱠᱷᱚᱱ ᱪᱮᱛᱟᱱ ᱨᱮ ᱛᱟᱦᱮᱱᱟ᱾ ᱡᱟᱦᱟᱸ ᱞᱮᱠᱟ ᱡᱮᱛᱮ ᱯᱟᱨᱴᱤ ᱨᱮᱜᱮ ᱯᱨᱮᱥᱤᱰᱮᱱᱴ ᱜᱮ ᱢᱟᱨᱟᱝᱟᱭ, ᱡᱮᱛᱮ ᱯᱟᱨᱴᱤ ᱨᱮ ᱡᱩᱫᱤᱢ ᱧᱮᱞᱟ, ᱯᱨᱮᱥᱤᱰᱮᱱᱴ ᱡᱮᱛᱮ ᱠᱷᱚᱱᱮ ᱢᱟᱨᱟᱝ᱾ ᱞᱮᱠᱤᱱ ᱟᱢ ᱵᱷᱟᱨᱚᱛ ᱟᱹᱫᱤᱵᱟᱹᱥᱤ ᱯᱟᱨᱴᱤ ᱨᱮᱢ ᱧᱮᱞᱟ ᱠᱤ ᱱᱚᱰᱮ ᱫᱚ ᱯᱨᱮᱥᱤᱰᱮᱱᱴ ᱫᱚ ᱯᱟᱣᱟᱨ ᱫᱚ ᱵᱟᱹᱱᱩᱜᱼᱟ᱾ ᱯᱨᱮᱥᱤᱰᱮᱱᱴ ᱫᱚ ᱢᱤᱫᱴᱤᱡ ᱠᱷᱩᱱᱴᱤ ᱠᱟᱱᱟᱭ, ᱢᱮᱱᱠᱷᱟᱱ ᱩᱱᱤ ᱢᱩᱫᱽᱫᱟ ᱚᱠᱟ ᱛᱟᱦᱮᱱᱟ, ᱚᱱᱟ ᱫᱚ ᱥᱚᱢᱟᱡᱽ ᱨᱮᱱ ᱦᱚᱲ ᱠᱚ ᱰᱤᱥᱤᱡᱚᱱᱟ, ᱡᱟᱦᱟᱸ ᱫᱚᱠᱚ ᱢᱮᱛᱟᱜᱼᱟ ᱠᱮᱱᱫᱨᱤᱭᱚ ᱮᱠᱤᱠᱨᱤᱛ ᱥᱚᱢᱤᱛᱤ᱾ ᱚᱱᱟ ᱫᱚ ᱨᱟᱡᱽᱡᱚ ᱮᱠᱤᱠᱨᱤᱛ ᱥᱚᱢᱤᱛᱤ ᱢᱮᱱᱟᱜᱼᱟ᱾ ᱡᱩᱫᱤ ᱟᱵᱚ ᱵᱤᱫᱷᱟᱱ ᱥᱚᱵᱷᱟ ᱵᱚᱱ ᱞᱟᱹᱲᱦᱟᱹᱭᱟ ᱡᱟᱦᱟᱸ ᱨᱟᱡᱽ ᱨᱮᱜᱮ, ᱨᱟᱡᱽ ᱨᱮ ᱨᱟᱡᱽᱡᱚ ᱮᱠᱤᱠᱨᱤᱛ ᱥᱚᱢᱤᱛᱤ ᱢᱮᱱᱟᱜᱼᱟ, ᱥᱮᱱᱴᱨᱟᱞ ᱨᱮ ᱡᱟᱦᱟᱸ ᱞᱮᱠᱟ ᱞᱟᱹᱲᱦᱟᱹᱭ ᱮᱱᱟ, ᱮᱱᱠᱷᱟᱱ ᱫᱚ ᱠᱮᱱᱫᱨᱤᱭᱚ ᱮᱠᱤᱠᱨᱤᱛ ᱥᱚᱢᱤᱛᱤ᱾ ᱠᱷᱟᱱ ᱱᱚᱝᱠᱟ ᱠᱟᱛᱮ ᱪᱤᱠᱟᱹᱭᱮᱱᱟ, ᱟᱵᱚᱣᱟᱜ ᱱᱚᱣᱟ ᱫᱚ ᱢᱤᱫᱴᱤᱡ ᱢᱩᱞ ᱮᱡᱮᱱᱰᱟ ᱦᱚᱸᱧ ᱢᱮᱱᱟ, ᱭᱟ ᱟᱵᱚᱣᱟᱜ ᱡᱟᱦᱟᱸ ᱛᱟᱹᱨᱤᱠᱟ ᱢᱮᱱᱟᱜᱼᱟ ᱠᱟᱹᱢᱤ ᱨᱮᱱᱟᱜ, ᱱᱚᱣᱟ ᱦᱚᱸ ᱠᱟᱱᱟ᱾ ᱟᱨ ᱪᱮᱫᱟᱜ ᱠᱤ ᱱᱟᱜ ᱱᱤᱛᱚᱜ ᱦᱟᱹᱵᱤᱡ ᱛᱮ ᱡᱟᱦᱟᱸ ᱧᱮᱞᱚᱜᱚᱜ ᱠᱟᱱᱟ, ᱥᱚᱢᱟᱡᱟᱜ ᱢᱩᱫᱽᱫᱟ ᱤᱫᱤ ᱠᱟᱛᱮ ᱫᱚ ᱨᱟᱡᱽᱱᱤᱛᱤ ᱵᱟᱝ ᱦᱩᱭᱩᱜ ᱠᱟᱱᱟ᱾ ᱟᱯᱟᱱ ᱟᱹᱯᱤᱱ ᱢᱩᱫᱽᱫᱟ ᱠᱚ ᱦᱟᱛᱟᱣᱮᱫᱼᱟ ᱟᱨ ᱚᱱᱟ ᱨᱮᱠᱚ ᱨᱟᱡᱽᱱᱤᱛᱤ᱾ ᱚᱱᱠᱟ ᱟᱞᱚ ᱦᱩᱭᱩᱜ ᱢᱟ᱾ ᱵᱷᱟᱨᱚᱛ ᱥᱟᱢᱟᱡᱤᱠ ᱫᱤᱥᱚᱢ ᱠᱟᱱᱟ, ᱞᱳᱠᱛᱟᱱᱛᱨᱤᱠ ᱫᱤᱥᱚᱢ ᱠᱟᱱᱟ, ᱞᱳᱜᱟᱜ, ᱦᱚᱲᱟᱜ ᱟᱢ ᱠᱟᱛᱷᱟ ᱤᱫᱤ ᱠᱟᱛᱮ ᱪᱟᱞᱟᱜ ᱢᱮ᱾ ᱱᱚᱣᱟ ᱡᱤᱱᱤᱥ ᱠᱚ ᱧᱮᱞ ᱮᱱᱟ ᱟᱨ ᱟᱵᱚ ᱱᱚᱣᱟᱛᱮ ᱨᱟᱹᱥᱠᱟᱹ ᱵᱩᱡᱷᱟᱹᱣ ᱮᱱᱟ᱾ ᱵᱟᱠᱷᱟᱱ ᱱᱚᱜᱼᱚᱭ 20 ᱥᱟᱞ ᱦᱩᱭᱩᱜ ᱠᱟᱱᱟ ᱟᱵᱚ ᱨᱟᱡᱽᱱᱤᱛᱤ ᱨᱮ ᱨᱟᱹᱥᱠᱟᱹ ᱵᱟᱭ ᱛᱟᱦᱮᱸᱜᱼᱟ᱾ ᱢᱮᱱᱠᱷᱟᱱ ᱛᱮᱦᱮᱧ ᱟᱵᱚᱣᱟᱜ ᱨᱟᱡᱽᱱᱤᱛᱤᱠ ᱡᱩᱲᱩ ᱥᱮ ᱟᱵᱚᱣᱟᱜ ᱨᱟᱡᱽᱱᱤᱛᱤᱠ ᱡᱩᱢᱤᱫ ᱫᱮᱠᱷᱟᱣ ᱞᱟᱹᱜᱤᱫ ᱛᱮ ᱱᱟᱦᱟᱜ ᱛᱮᱦᱮᱧ ᱵᱷᱟᱨᱚᱛ ᱟᱹᱫᱤᱵᱟᱹᱥᱤ ᱯᱟᱨᱴᱤ ᱨᱮᱵᱚᱱ ᱢᱮᱥᱟᱭᱮᱱᱟ᱾ ᱟᱨ ᱯᱟᱞᱮᱫ ᱟᱡᱤᱵᱚᱱ ᱱᱚᱣᱟ ᱯᱟᱨᱴᱤ ᱨᱮᱜᱮ ᱵᱚᱱ ᱛᱟᱦᱮᱱᱟ᱾ ᱚᱱᱠᱟ ᱯᱟᱞᱮᱫ ᱛᱤᱥ ᱦᱚᱸ ᱯᱚᱨᱤᱥᱛᱷᱤᱛᱤ ᱵᱟᱭ ᱦᱤᱡᱩᱜᱼᱟ ᱠᱤ ᱱᱚᱣᱟ ᱯᱟᱨᱴᱤ ᱪᱷᱟᱰᱟ ᱠᱟᱛᱮ ᱦᱚᱸ ᱟᱵᱚ ᱮᱴᱟᱜ ᱥᱮᱫ ᱵᱚᱱ ᱪᱟᱞᱟᱜᱼᱟ᱾ ᱚᱱᱠᱟᱱ ᱯᱚᱨᱤᱥᱛᱷᱤᱛᱤ ᱯᱟᱞᱮᱫ ᱛᱤᱥ ᱦᱚᱸ ᱵᱟᱭ ᱦᱤᱡᱩᱜᱼᱟ, ᱱᱚᱣᱟ ᱟᱹᱞᱤᱧᱟᱜ ᱯᱟᱹᱛᱭᱟᱹᱣ ᱨᱮ᱾ ᱧᱮᱞᱚᱜ ᱠᱟᱱᱟ ᱱᱟᱣᱟ ᱜᱮ ᱨᱮᱦᱚᱸ ᱡᱷᱟᱲᱠᱷᱚᱸᱰ ᱨᱮ ᱟᱵᱚ ᱟᱹᱫᱤᱵᱟᱹᱥᱤ ᱵᱚᱦᱩᱞ ᱪᱷᱮᱛᱨᱚ ᱠᱟᱱᱟ, ᱟᱹᱫᱤᱵᱟᱹᱥᱤ ᱵᱚᱦᱩᱞ ᱮᱞᱟᱠᱟ ᱠᱟᱱᱟ, ᱢᱮᱱᱠᱷᱟᱱ ᱚᱱᱠᱟ ᱵᱷᱳᱴ ᱵᱟᱝ ᱧᱟᱢ ᱞᱮᱱᱟ ᱥᱮ ᱵᱟᱝ ᱵᱮᱱ ᱧᱟᱢ ᱞᱮᱫᱟ, ᱡᱟᱦᱟᱸᱭ ᱦᱟᱸᱜ ᱵᱮᱱ ᱛᱤᱸᱜᱩ ᱟᱠᱟᱱ ᱵᱟᱱᱟ ᱦᱚᱲ ᱜᱮ᱾ ᱟᱫᱚ ᱱᱚᱣᱟ ᱨᱮ ᱪᱮᱫ ᱠᱚ ᱠᱟᱨᱚᱱ ᱦᱟᱸᱜ ᱵᱮᱱ ᱧᱮᱞ ᱧᱟᱢᱮᱫ ᱛᱟᱵᱚᱱᱟ? ᱮᱠᱪᱩᱭᱮᱞᱤ ᱟᱵᱚᱨᱮᱱ ᱦᱚᱲ ᱵᱟᱠᱚ ᱢᱮᱱᱟ, ᱵᱷᱤᱰᱤ ᱞᱮᱠᱟ ᱡᱩᱫᱤᱢ ᱩᱸᱜᱩᱫ ᱠᱚᱜᱼᱟ, ᱢᱟᱱᱮ ᱵᱟᱠᱚ ᱢᱮᱱᱟ, ᱵᱷᱤᱰᱤ ᱡᱩᱫᱤ ᱢᱤᱫᱴᱤᱡ ᱡᱟᱦᱟᱸ ᱥᱮᱫ ᱮ ᱪᱟᱞᱟᱜᱼᱟ, ᱚᱱᱛᱮ ᱜᱮ ᱪᱟᱞᱟᱜ ᱟᱠᱚ ᱡᱮᱛᱮ ᱦᱚᱲ᱾ ᱞᱮᱠᱤᱱ ᱟᱢ ᱠᱟᱹᱡ ᱵᱩᱫᱽᱫᱷᱤ ᱞᱟᱜᱟᱣ ᱦᱩᱭᱩᱜᱼᱟ᱾ ᱴᱷᱤᱠ ᱜᱮᱭᱟ, ᱱᱚᱣᱟ ᱫᱚ ᱯᱨᱚᱛᱷᱚᱢ ᱴᱟᱭᱤᱢ ᱛᱟᱦᱮᱸ ᱠᱟᱱᱟ, ᱚᱱᱟᱛᱮ ᱟᱵᱚᱣᱟᱜ ᱩᱥᱟᱹᱫ ᱦᱚᱸ ᱪᱮ ᱟᱹᱲᱤᱥ ᱦᱚᱸ ᱵᱟᱹᱱᱩᱜ ᱟᱹᱱᱤᱡ᱾ ᱟᱨ ᱨᱟᱡᱽᱱᱤᱛᱤ ᱨᱮᱫᱚ ᱢᱟᱱᱮ ᱮᱠᱵᱟᱨ ᱫᱚ ᱥᱚᱯᱷᱚᱞᱛᱟ ᱵᱟᱹᱱᱩᱜ ᱟᱹᱱᱤᱡ, ᱛᱤᱥ ᱦᱚᱸ ᱵᱟᱭ ᱦᱩᱭᱩᱜᱼᱟ ᱥᱚᱯᱷᱚᱞᱛᱟ, ᱚᱣᱟᱱ ᱴᱟᱭᱤᱢ ᱨᱮᱫᱚ ᱵᱟᱝ ᱦᱩᱭᱩᱜᱼᱟ᱾ ᱟᱨ ᱨᱟᱡᱽᱱᱤᱛᱤ ᱨᱮᱫᱚ ᱟᱹᱰᱤ ᱞᱟᱢᱵᱟ ᱥᱚᱢᱚᱭ ᱥᱚᱝᱜᱷᱚᱨᱥ ᱦᱩᱭᱩᱜᱼᱟ, ᱚᱱᱟ ᱵᱚᱱ ᱵᱟᱲᱟᱭᱟ᱾ ᱥᱚᱢᱟᱡᱽ ᱨᱮᱫᱚ ᱛᱮᱦᱮᱧ ᱥᱚᱝᱜᱷᱚᱨᱥ ᱢᱮ, ᱜᱟᱯᱟ ᱠᱷᱟᱱᱮᱢ ᱥᱚᱯᱷᱚᱞᱛᱟᱜᱼᱟ᱾ ᱟᱫᱚ ᱚᱱᱟᱛᱮ ᱱᱤᱛᱚᱜ ᱵᱷᱟᱨᱚᱛ ᱫᱤᱥᱚᱢ ᱨᱮ ᱱᱚᱝᱠᱟ ᱦᱚᱲ ᱠᱚ ᱨᱩᱢᱟᱨ ᱠᱚ ᱯᱷᱮᱞᱟᱣ ᱠᱮᱜᱼᱟ, ᱢᱟᱱᱮ ᱯᱚᱠᱥ ᱟᱨ ᱵᱤᱯᱚᱠᱥ ᱱᱚᱝᱠᱟ ᱠᱚ ᱛᱟᱦᱮᱸᱭᱮᱱᱟ᱾ ᱵᱤᱯᱚᱠᱥ ᱮ ᱢᱮᱱᱮᱜᱼᱟ ᱠᱤ ᱵᱷᱟᱨᱚᱛ ᱨᱮ ᱥᱚᱝᱵᱤᱫᱷᱟᱱ ᱠᱷᱟᱛᱨᱟ ᱨᱮ ᱢᱮᱱᱟᱜᱼᱟ, ᱞᱳᱠᱛᱚᱱᱛᱨᱚ ᱠᱷᱟᱛᱨᱟ ᱨᱮ ᱢᱮᱱᱟᱜᱼᱟ, ᱡᱚᱵᱠᱤ ᱟᱵᱚ ᱱᱚᱣᱟ ᱦᱚᱲ ᱵᱚᱱ ᱞᱟᱹᱭ ᱟᱠᱟᱫ ᱠᱚᱣᱟ ᱠᱤ ᱵᱷᱟᱨᱚᱛ ᱟᱜ ᱥᱚᱝᱵᱤᱫᱷᱟᱱ ᱨᱮᱱᱟᱜ ᱡᱟᱦᱟᱸ ᱢᱩᱞ ᱥᱤᱫᱽᱫᱷᱟᱱᱛ ᱠᱟᱱᱟ, ᱚᱠᱚᱭ ᱯᱟᱨᱴᱤ ᱦᱚᱸ ᱵᱟᱭ ᱪᱷᱮᱲᱪᱷᱟᱲ ᱫᱟᱲᱮᱭᱟᱜᱼᱟ ᱭᱟ ᱵᱟᱭ ᱥᱚᱝᱥᱳᱫᱷᱚᱱ ᱫᱟᱲᱮᱭᱟᱜᱼᱟ ᱭᱟ ᱵᱟᱭ ᱪᱟᱵᱟ ᱫᱟᱲᱮᱭᱟᱜᱼᱟ᱾ ᱮᱱᱠᱷᱟᱱ ᱪᱤᱠᱟᱹᱭᱮᱱᱟ, ᱦᱚᱲ ᱚᱱᱮ ᱵᱟᱠᱚ ᱢᱮᱱᱟ, ᱵᱩᱡᱷᱟᱹᱣ ᱨᱮᱱᱟᱜ ᱚᱵᱷᱟᱵᱽ ᱛᱟᱦᱮᱸᱭᱮᱱᱟ᱾ ᱟᱨ ᱚᱱᱠᱟᱱ ᱦᱚᱲ ᱠᱚ ᱜᱚᱲᱚᱣᱟᱫ ᱠᱚᱣᱟ ᱡᱟᱦᱟᱸᱭ ᱠᱚ ᱚᱞᱨᱮᱰᱤ ᱵᱟᱹᱭᱨᱤ ᱠᱟᱱᱟ ᱠᱚ, ᱟᱨ ᱛᱚᱵᱮ ᱮᱱᱟᱝ ᱜᱮᱠᱚ ᱡᱤᱛᱟᱹᱣ ᱟᱠᱟᱱᱟ᱾ ᱟᱫᱚ ᱠᱷᱮᱨ, ᱟᱵᱚ ᱫᱚ ᱚᱱᱟ ᱵᱷᱳᱴ ᱛᱤᱱᱟᱹᱜ ᱦᱮᱡ ᱮᱱᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱟᱵᱚ ᱞᱟᱹᱲᱦᱟᱹᱭ ᱵᱚᱱ ᱪᱮᱫ ᱮᱱᱟ, ᱟᱵᱚᱣᱟᱜ ᱦᱚᱠ ᱞᱟᱹᱜᱤᱫ ᱨᱚᱨᱚᱲ ᱵᱚᱱ ᱪᱮᱫ ᱮᱱᱟ, ᱱᱚᱣᱟ ᱡᱮᱛᱮ ᱠᱷᱚᱱ ᱢᱟᱨᱟᱝ ᱢᱩᱫᱽᱫᱟ ᱠᱟᱱᱟ᱾ ᱛᱮᱦᱮᱧ ᱡᱩᱣᱟᱹᱱ ᱠᱚ ᱪᱮ ᱟᱞᱮ ᱞᱮᱠᱟᱱ ᱠᱚᱲᱟ ᱠᱚ ᱛᱮᱦᱮᱧ ᱠᱚ ᱨᱚᱨᱚᱲᱮᱜᱼᱟ, ᱢᱩᱫᱽᱫᱟ ᱨᱮᱠᱚ ᱜᱟᱞᱢᱟᱨᱟᱜ ᱠᱟᱱᱟ᱾ ᱛᱮᱦᱮᱧ ᱢᱳᱫᱤ ᱦᱚᱸ ᱢᱩᱫᱽᱫᱟ ᱨᱮ ᱵᱟᱭ ᱜᱟᱞᱢᱟᱨᱟᱜᱼᱟ, ᱨᱟᱦᱩᱞ ᱜᱟᱱᱫᱷᱤ ᱦᱚᱸ ᱡᱟᱦᱟᱸ ᱟᱵᱚᱣᱟᱜ ᱢᱩᱫᱽᱫᱟ ᱠᱟᱱᱟ, ᱟᱹᱰᱤ ᱜᱟᱱ ᱟᱵᱚᱣᱟᱜ ᱢᱩᱫᱽᱫᱟ ᱨᱮ ᱜᱟᱞᱢᱟᱨᱟᱜ ᱠᱟᱱᱟ᱾ ᱚᱱᱟᱛᱮ ᱟᱵᱚ ᱵᱚᱱ ᱢᱮᱱᱟ, ᱪᱚᱞᱚ, ᱮᱠᱴᱩ ᱜᱮᱭᱟᱵᱚᱱ, ᱚᱱᱟᱛᱮ ᱨᱟᱦᱩᱞ ᱜᱟᱱᱫᱷᱤ ᱵᱚᱱ ᱜᱚᱲᱚᱣᱟᱭᱟ, ᱵᱤᱯᱚᱠᱥ ᱨᱮᱵᱚᱱ ᱛᱟᱦᱮᱱᱟ, ᱨᱚᱲᱟᱵᱚᱱ᱾ ᱟᱹᱰᱤ ᱜᱟᱱ ᱞᱳᱵᱷ ᱞᱟᱞᱚᱪ ᱠᱚ ᱮᱢᱚᱜ ᱠᱟᱱ ᱜᱮᱭᱟ, ᱟᱫᱚ ᱟᱵᱚ ᱵᱚᱱ ᱢᱮᱱᱟ ᱞᱳᱵᱷ ᱞᱟᱞᱚᱪ ᱫᱚ ᱵᱟᱵᱚᱱ ᱦᱟᱛᱟᱣᱟ ᱟᱨ ᱵᱤᱯᱚᱠᱥ ᱨᱮᱵᱚᱱ ᱛᱟᱦᱮᱱᱟ ᱟᱨ ᱨᱚᱲᱟᱵᱚᱱ᱾ ᱛᱮᱦᱮᱧ ᱵᱟᱝ ᱜᱟᱯᱟ ᱵᱷᱟᱨᱚᱛ ᱥᱚᱝᱵᱤᱫᱷᱟᱱ ᱫᱚ ᱚᱫᱷᱤᱠᱟᱨ ᱢᱮᱱᱟᱜᱼᱟ, ᱞᱟᱜᱟᱛᱟᱨ ᱜᱮ ᱪᱩᱱᱟᱣ ᱦᱩᱭᱩᱜᱼᱟ ᱟᱨ 5 ᱥᱟᱞ ᱨᱮ᱾ ᱮᱱᱠᱷᱟᱱ ᱟᱵᱚ ᱴᱷᱮᱱ ᱜᱨᱮᱴ ᱚᱯᱥᱚᱱ ᱢᱮᱱᱟᱜᱼᱟ, ᱤᱥᱠᱮ ᱵᱟᱫ ᱵᱤᱫᱷᱟᱱ ᱥᱚᱵᱷᱟ ᱪᱩᱱᱟᱣ ᱠᱚ ᱢᱮᱱᱟᱜᱼᱟ᱾ ᱟᱫᱚ ᱪᱚᱞᱚ, ᱟᱹᱰᱤ ᱟᱹᱰᱤ ᱥᱟᱨᱦᱟᱣ, ᱤᱧ ᱴᱷᱮᱱ ᱚᱠᱛᱚ ᱨᱮᱱᱟᱜ ᱚᱵᱷᱟᱵ ᱠᱟᱱᱟ, ᱟᱨ ᱡᱟᱦᱟᱸ ᱛᱤᱱᱟᱹᱜ ᱜᱮ ᱫᱚᱨᱥᱚᱠ ᱢᱮᱱᱟᱜ ᱵᱚᱱᱟ, ᱟᱨᱦᱚᱸ ᱱᱚᱝᱠᱟ ᱜᱮᱵᱚᱱ ᱜᱟᱞᱢᱟᱨᱟᱜᱼᱟ᱾ ᱟᱯᱮ ᱠᱚᱴᱷᱮᱱ ᱤᱧ ᱮᱠᱟᱞ ᱜᱚᱢᱠᱮ, ᱟᱨᱚ ᱟᱭᱢᱟ ᱠᱩᱠᱞᱤ ᱛᱟᱦᱮᱸ ᱠᱟᱱᱟ, ᱟᱨᱚ ᱟᱭᱢᱟ ᱜᱟᱯᱟᱞᱢᱟᱨᱟᱣ ᱢᱮᱱᱟᱜᱼᱟ, ᱱᱚᱣᱟ ᱯᱟᱨᱴᱤ ᱚᱠᱟ ᱞᱮᱠᱟ ᱠᱟᱛᱮ ᱪᱷᱟᱨᱟᱜᱼᱟ, ᱚᱠᱟ ᱞᱮᱠᱟ ᱠᱟᱛᱮ ᱯᱟᱥᱱᱟᱜᱼᱟ, ᱟᱨ ᱱᱚᱣᱟ ᱠᱚ ᱯᱟᱨᱴᱤ ᱨᱮᱱᱟᱜ ᱟᱨᱚ ᱜᱟᱹᱦᱤᱨ ᱛᱮᱛᱮᱫ ᱛᱮᱫ ᱵᱚᱱ ᱵᱟᱲᱟᱭ ᱧᱟᱢᱟ᱾ ᱢᱟ ᱮᱱᱠᱷᱟᱱ ᱜᱚᱢᱠᱮ, ᱱᱤᱛ ᱞᱮᱠᱟ ᱫᱚ ᱦᱩᱞ ᱡᱚᱦᱟᱨ᱾ ᱢᱟ ᱡᱚᱦᱟᱨ ᱜᱮ ᱥᱟᱱᱟᱢ ᱠᱚ, ᱟᱨ ᱦᱩᱞ ᱡᱚᱦᱟᱨ ᱦᱚᱸ᱾ ᱱᱚᱣᱟ ᱦᱩᱞ ᱡᱚᱦᱟᱨ ᱛᱮᱦᱮᱧ ᱱᱤᱭᱩᱡᱽ ᱨᱮᱱ ᱡᱟᱦᱟᱸ ᱛᱤᱱᱟᱹᱜ ᱜᱮ ᱧᱮᱧᱮᱞᱤᱭᱟᱹ ᱠᱚ ᱵᱟᱝ ᱜᱚᱢᱠᱮ ᱛᱤᱠᱤᱱ ᱦᱚᱸ ᱟᱹᱞᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ᱾ ᱟᱨ ᱱᱚᱣᱟ ᱟᱵᱚ 2015-16 ᱠᱷᱚᱱ ᱜᱮ ᱦᱩᱞ ᱢᱮᱱ ᱫᱚᱵᱚᱱ ᱮᱦᱚᱵ ᱞᱮᱫᱟ, ᱛᱮᱦᱮᱧ ᱟᱵᱚ ᱚᱠᱚᱭ ᱦᱚᱲ ᱦᱚᱸ ᱵᱟᱠᱚ ᱢᱮᱱᱟ ᱡᱮ ᱦᱩᱞ, ᱦᱩᱞ ᱫᱚ ᱢᱤᱫᱴᱤᱡ ᱯᱚᱨᱤᱵᱚᱨᱛᱚᱱ ᱨᱮᱱᱟᱜ ᱞᱟᱦᱟᱨ ᱠᱟᱱᱟ, ᱦᱩᱞ ᱫᱚ ᱢᱤᱫᱴᱤᱡ ᱢᱚᱱᱮ ᱨᱮᱱᱟᱜ ᱠᱮᱴᱮᱡ ᱫᱟᱲᱮ ᱠᱟᱱᱟ᱾ ᱟᱫᱚ ᱚᱱᱟᱛᱮ ᱡᱮᱛᱮ ᱜᱮ ᱧᱟᱯᱟᱢ ᱠᱷᱟᱱ ᱵᱚᱱ ᱛᱤᱨᱞᱟᱹ ᱢᱟᱨᱟᱝ ᱵᱩᱨᱩᱢ ᱢᱮᱱ ᱫᱟᱲᱮᱭᱟᱜᱼᱟ, ᱵᱟᱠᱷᱟᱱ ᱦᱩᱞ ᱡᱚᱦᱟᱨ ᱢᱮᱱ ᱞᱮᱠᱷᱟᱱ ᱟᱹᱰᱤ ᱟᱵᱚᱣᱟᱜ ᱢᱚᱱᱳᱵᱚᱞ ᱵᱟᱲᱦᱟᱜᱼᱟ ᱟᱨ ᱢᱚᱱᱮ ᱠᱮᱴᱮᱡᱚᱜᱼᱟ᱾ ᱚᱱᱟ ᱠᱷᱟᱹᱛᱤᱨ ᱦᱩᱞ ᱫᱚ ᱢᱮᱱ ᱫᱚᱨᱠᱟᱨᱚᱜ ᱠᱟᱱᱟ᱾ ᱦᱩᱞ ᱫᱚ ᱟᱵᱚ ᱦᱟᱯᱲᱟᱢ ᱠᱚᱣᱟᱜ ᱢᱟᱭᱟᱢ ᱚᱸᱰᱮ ᱢᱮᱱᱟᱜᱼᱟ, ᱚᱱᱟ ᱨᱮ ᱞᱟᱜᱟᱣ ᱟᱠᱟᱱᱟ᱾ ᱚᱱᱟᱛᱮ ᱦᱩᱞ ᱡᱚᱦᱟᱨ ᱥᱮ ᱦᱩᱞ ᱢᱮᱱ ᱫᱚ ᱱᱤᱦᱟᱹᱛ ᱜᱮ ᱞᱟᱹᱠᱛᱤ ᱠᱟᱱᱟ᱾ ᱟᱫᱚ ᱢᱟ ᱟᱹᱰᱤ ᱟᱹᱰᱤ ᱥᱟᱨᱦᱟᱣ, ᱤᱧ ᱥᱩᱠᱩᱢᱟᱨ ᱥᱚᱨᱮᱱ ᱯᱟᱦᱴᱟ ᱥᱮᱫ ᱠᱷᱚᱱ ᱟᱯᱮ ᱥᱟᱱᱟᱢ ᱧᱮᱧᱮᱞᱤᱭᱟᱹ ᱠᱚ ᱦᱩᱞ ᱢᱟᱱᱚᱛ ᱡᱚᱦᱟᱨ᱾